ᱛᱮᱸᱜᱮ, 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 ᱛᱮᱸᱜᱮ᱾ ᱫᱟᱫᱟ ᱞᱚᱵᱚ ᱦᱟᱸᱥᱫᱟᱭ ᱥᱮᱴᱮᱨ ᱮᱱᱟ ᱛᱮᱸᱜᱮ ᱛᱮᱸᱜᱮ ᱴᱷᱮᱱ᱾ ᱛᱚ ᱭᱟᱨ ᱜᱟᱛᱮ ᱠᱚ, ᱚᱱᱟᱛᱤᱧ ᱢᱮᱱᱫᱟ, ᱡᱟᱦᱟᱸᱭ ᱜᱟᱛᱮ ᱠᱚ ᱡᱩᱫᱤ ᱱᱚᱣᱟ ᱪᱮᱱᱮᱞ ᱨᱮ ᱡᱩᱫᱤ ᱯᱮ ᱱᱟᱣᱟ ᱜᱮ ᱠᱷᱟᱡ, ᱛᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱴᱷᱤᱠ ᱜᱮᱭᱟ? ᱠᱚᱢᱮᱱᱴ ᱛᱟᱵᱚᱱ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱟᱹᱭᱠᱟᱹᱣᱟ ᱱᱟᱦᱟᱜ, ᱴᱷᱤᱠ ᱜᱮᱭᱟ ᱜᱟᱛᱮ ᱠᱚ? ᱪᱚᱞᱚ ᱛᱟᱦᱞᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱡᱟᱦᱟᱸᱭ ᱫᱚᱵᱚᱱ ᱪᱤᱱᱦᱟᱹᱣ ᱠᱟᱫᱮᱭᱟ ᱤᱱᱴᱟᱨᱱᱮᱥᱱᱟᱞ ᱞᱮᱵᱮᱞ ᱨᱮᱱ ᱵᱞᱚᱜᱟᱨ ᱫᱟᱫᱟ ᱞᱚᱵᱚ ᱦᱟᱸᱥᱫᱟ, ᱦᱮᱸ ᱥᱮ ᱵᱟᱝ ᱜᱟᱛᱮ ᱠᱚ? ᱫᱟᱫᱟ ᱞᱚᱵᱚ ᱦᱟᱸᱥᱫᱟ, ᱫᱟᱫᱟ ᱞᱚᱵᱚ ᱦᱟᱸᱥᱫᱟ ᱫᱚ ᱚᱠᱚᱭᱴᱟᱜ ᱵᱟᱠᱚ ᱵᱟᱲᱟᱭᱟ, ᱡᱚᱛᱚ ᱦᱚᱲ ᱠᱚ ᱵᱟᱲᱟᱭᱟ, ᱜᱚᱴᱟ ᱤᱱᱰᱤᱭᱟ, ᱜᱚᱴᱟ ᱣᱟᱨᱞᱰ ᱨᱮᱠᱚ ᱪᱤᱱᱦᱟᱹᱣ ᱠᱟᱫᱮᱭᱟ᱾ ᱛᱚ ᱚᱱᱟᱜᱤᱧ ᱢᱮᱱᱟ ᱜᱟᱛᱮ ᱠᱚ, ᱫᱟᱫᱟ ᱞᱚᱵᱚ ᱦᱟᱸᱥᱫᱟ ᱡᱮ ᱩᱱᱤ ᱛᱮᱸᱜᱮ ᱛᱮᱸᱜᱮᱭᱟᱜ ᱫᱤᱥᱚᱢᱮ ᱪᱟᱞᱟᱣ ᱠᱟᱱᱟ, ᱴᱷᱤᱠ ᱜᱮᱭᱟ? ᱛᱚᱵᱮ ᱩᱱᱤ ᱛᱮᱸᱜᱮ ᱛᱮᱸᱜᱮ ᱜᱤᱫᱽᱨᱟᱹᱣᱟᱜ ᱫᱤᱥᱚᱢ ᱫᱚ ᱦᱩᱭᱩᱜ ᱠᱟᱱᱟ ᱟᱯᱷᱨᱤᱠᱟ, ᱴᱷᱤᱠ ᱜᱮᱭᱟ? ᱟᱯᱷᱨᱤᱠᱟ, ᱩᱜᱟᱱᱰᱟ, ᱴᱷᱤᱠ ᱜᱮᱭᱟ ᱜᱟᱛᱮ ᱠᱚ? ᱛᱚ ᱪᱚᱞᱚ ᱭᱟᱨ ᱜᱟᱛᱮ ᱠᱚ, ᱚᱱᱟ ᱫᱟᱫᱟ ᱞᱚᱵᱚ ᱦᱟᱸᱥᱫᱟ ᱩᱱᱤ ᱜᱤᱫᱽᱨᱟᱹ ᱥᱚᱸᱜᱮ ᱧᱟᱯᱟᱢ ᱫᱟᱲᱮᱭᱟᱜ ᱠᱟᱱᱟᱭ ᱥᱮ ᱵᱟᱝ ᱟᱨ ᱜᱟᱞᱢᱟᱨᱟᱣ ᱫᱟᱲᱮᱭᱟᱜ ᱠᱟᱱᱟᱭ ᱥᱮ ᱵᱟᱝ, ᱚᱱᱟᱜᱮ ᱠᱟᱹᱴᱤᱡ ᱠᱟᱹᱴᱤᱡ ᱢᱟᱪᱷᱟ ᱵᱷᱤᱰᱤᱭᱳ ᱠᱞᱤᱯ ᱤᱧ ᱩᱫᱩᱜ ᱟᱵᱚᱱᱟ᱾ ᱤᱱᱟᱹ ᱯᱚᱨᱮ ᱱᱟᱦᱟᱜ ᱵᱷᱤᱰᱤᱭᱳ ᱨᱮᱵᱚᱱ ᱨᱩᱣᱟᱹᱲ ᱦᱤᱡᱩᱜᱚᱜ ᱠᱟᱱᱟ, ᱴᱷᱤᱠ ᱜᱮᱭᱟ? ᱛᱟᱨᱯᱚᱨᱮ ᱱᱟᱦᱟᱜ ᱵᱚᱱ ᱜᱟᱯᱟᱞ ᱢᱟᱨᱟᱜ ᱠᱟᱱᱟ, ᱴᱷᱤᱠ ᱜᱮᱭᱟ? ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱯᱷᱟᱭᱱᱟᱞᱤ ᱛᱮᱦᱮᱧ ᱞᱮ ᱚᱰᱚᱠ ᱠᱟᱱᱟ ᱤᱧ, ᱦᱟᱸᱥ ᱟᱨ ᱦᱟᱸᱥ ᱟᱡ ᱵᱟᱹᱦᱩ᱾ ᱵᱟᱹᱧ ᱤᱱᱴᱨᱳᱰᱟᱠᱥᱚᱱ ᱟᱠᱟᱫ ᱛᱟᱭᱟ, ᱟᱡ ᱵᱟᱹᱦᱩ ᱫᱚ ᱵᱟᱝᱟ, ᱟᱡᱤᱡ ᱜᱟᱨᱞᱯᱷᱨᱮᱱᱰ᱾ ᱛᱚ ᱟᱞᱮ ᱡᱚᱛᱚ ᱦᱚᱲ ᱞᱮ ᱥᱮᱱᱚᱜ ᱠᱟᱱᱟ ᱴᱮᱸᱜᱮ ᱴᱮᱸᱜᱮ ᱴᱷᱮᱱ᱾ ᱴᱮᱸᱜᱮ, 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 ᱴᱮᱸᱜᱮ᱾ ᱥᱳ ᱟᱞᱮ ᱡᱚᱛᱚ ᱦᱚᱲ ᱞᱮ ᱚᱰᱚᱠ ᱟᱠᱟᱱᱟ ᱟᱨ ᱥᱮᱱᱚᱜ ᱠᱟᱱᱟᱞᱮ ᱱᱤᱛᱚᱝ᱾ ᱥᱳ ᱦᱟᱸᱥ ᱱᱚᱛᱮ ᱨᱮ ᱢᱮᱱᱟᱭᱟ, ᱟᱹᱰᱤ ᱫᱤᱱ ᱯᱚᱨᱮ ᱦᱟᱸᱥ ᱯᱮ ᱧᱮᱞᱮ ᱠᱟᱱᱟ ᱯᱟᱞᱮ ᱱᱚᱣᱟ ᱥᱟᱱᱛᱟᱲ ᱵᱞᱚᱜ ᱩᱜᱟᱱᱰᱟ ᱦᱮᱡ ᱯᱚᱨᱮ᱾ ᱞᱳᱠᱮᱥᱚᱱ ᱠᱚ ᱵᱷᱮᱡᱟ ᱞᱮᱜᱼᱟ, ᱵᱟᱴ ᱮᱠᱡᱟᱠᱴᱞᱤ ᱚᱱᱟ ᱚᱠᱟ ᱡᱟᱭᱜᱟ ᱠᱟᱱᱟ ᱚᱱᱟ ᱫᱚ ᱢᱟᱱᱮ ᱵᱟᱞᱮ ᱵᱟᱲᱟᱭᱟ᱾ ᱛᱚ ᱩᱱᱠᱩ ᱯᱷᱳᱱ ᱵᱟᱠᱚ ᱨᱤᱥᱤᱵᱷ ᱮᱜᱼᱟ ᱱᱤᱛᱚᱜ᱾ ᱦᱟᱸᱥ ᱚᱱᱛᱮ ᱨᱮ ᱠᱩᱞᱤᱭᱮᱫ ᱠᱚᱣᱟᱭ ᱡᱮ ᱚᱠᱟᱨᱮ ᱮᱠᱪᱩᱭᱮᱞᱤ ᱞᱳᱠᱮᱥᱚᱱ᱾ ᱛᱚ ᱱᱩᱠᱩ ᱟᱹᱰᱤ ᱛᱮᱲᱟ ᱦᱚᱲ ᱠᱟᱱᱟ ᱠᱚ, ᱢᱟᱱᱮ ᱟᱹᱰᱤ ᱵᱮᱠᱟᱨᱤᱭᱟᱹ ᱦᱚᱲ᱾ ᱯᱮ ᱯᱩᱱ ᱫᱤᱱ ᱠᱷᱚᱱ ᱠᱚᱱᱴᱟᱠᱴ ᱯᱚᱨᱮ ᱦᱚᱸ, ᱛᱟᱨᱯᱚᱨᱮ ᱦᱚᱸ ᱯᱮ ᱯᱩᱱ ᱫᱤᱱ ᱠᱷᱚᱱ ᱱᱚᱝᱠᱟ ᱤᱜᱱᱳᱨ ᱤᱜᱱᱳᱨ ᱛᱮ, ᱢᱟᱱᱮ ᱟᱹᱰᱤ ᱱᱚᱰᱮᱱ ᱠᱚ ᱦᱚᱲᱟᱜ ᱠᱟᱛᱷᱟ ᱪᱮᱫ ᱤᱧ ᱞᱟᱹᱭᱟ, ᱪᱷᱟᱲᱚ᱾ ᱠᱩᱞᱤᱭᱮᱫ ᱠᱚᱣᱟ ᱱᱟᱦᱟᱜ ᱪᱮᱫ ᱮ ᱪᱮᱠᱟᱭᱮᱜᱼᱟ᱾ ᱯᱮ ᱧᱮᱞᱮᱫ ᱠᱚᱣᱟ ᱛᱟᱭᱚᱢ ᱥᱮᱫ ᱨᱮ, ᱡᱟᱦᱟᱸ ᱞᱮᱠᱟ ᱥᱟᱨ ᱛᱟᱹᱠᱤᱱ ᱥᱟᱞᱟᱜ ᱤᱧ ᱨᱚᱯᱚᱲ ᱠᱟᱱ ᱛᱟᱦᱮᱸᱫ᱾ ᱱᱩᱠᱩ ᱫᱚ ᱪᱮᱫ ᱠᱚ ᱪᱮᱠᱟᱭᱟ, ᱡᱟᱦᱟᱸᱭ ᱥᱴᱨᱤᱴ ᱜᱤᱫᱽᱨᱟᱹ ᱠᱚ ᱛᱟᱦᱮᱱᱟ ᱩᱱᱠᱩ ᱠᱚ ᱟᱹᱜᱩ ᱠᱚᱣᱟ, ᱟᱹᱜᱩ ᱠᱟᱛᱮ ᱱᱚᱰᱮ ᱠᱚ ᱫᱚᱦᱚ ᱠᱚᱣᱟ᱾ ᱱᱚᱣᱟ ᱛᱟᱭᱚᱢ ᱥᱮᱫ ᱚᱲᱟᱜ ᱯᱮ ᱧᱮᱞᱟ, ᱱᱚᱰᱮ ᱠᱚ ᱫᱚᱦᱚ ᱟᱠᱟᱫ ᱠᱚᱣᱟ᱾ ᱱᱚᱰᱮ ᱡᱟᱦᱟᱸ ᱚᱨᱜᱟᱱᱟᱭᱡᱮᱥᱚᱱ ᱢᱮᱱᱟᱜᱼᱟ, ᱩᱱᱠᱩ ᱥᱴᱨᱤᱴ ᱜᱤᱫᱽᱨᱟᱹ, ᱨᱮᱸᱜᱮᱡ ᱜᱤᱫᱽᱨᱟᱹ ᱡᱟᱦᱟᱸ ᱢᱮᱱᱟᱜ ᱠᱚᱣᱟ, ᱩᱱᱠᱩ ᱠᱚ ᱟᱹᱜᱩ ᱠᱚᱣᱟ ᱟᱨ ᱮᱱᱮᱡ ᱠᱚ ᱪᱮᱫ ᱠᱚᱣᱟ ᱟᱨ ᱮᱱᱮᱡ ᱦᱚᱪᱚ ᱠᱚᱣᱟ ᱠᱚ᱾ ᱱᱚᱰᱮ 50 ᱠᱷᱚᱱ ᱯᱞᱟᱥ ᱜᱤᱫᱽᱨᱟᱹ ᱢᱮᱱᱟᱜ ᱠᱚᱣᱟ᱾ ᱱᱚᱣᱟ ᱫᱚ ᱛᱷᱟᱨᱰ ᱴᱟᱭᱤᱢ ᱤᱧᱤᱧ ᱦᱮᱡ ᱟᱠᱟᱱᱟ᱾ ᱡᱟᱦᱟᱸ ᱞᱮᱠᱟ ᱜᱮ ᱯᱩᱭᱞᱩ ᱫᱷᱟᱣ ᱢᱤᱫ ᱫᱷᱟᱣ ᱥᱟᱱᱛᱟᱲ ᱥᱮᱨᱮᱧ ᱨᱤᱧ ᱮᱱᱮᱡ ᱦᱚᱪᱚ ᱞᱮᱫ ᱠᱚᱣᱟ, ᱩᱱᱠᱩ ᱦᱚᱸ ᱩᱜᱟᱱᱰᱟ ᱜᱤᱫᱽᱨᱟᱹ ᱜᱮᱠᱚ ᱛᱟᱦᱮᱸ ᱞᱮᱱᱟ᱾ ᱥᱮᱠᱮᱱᱰ ᱫᱷᱟᱣ ᱢᱤᱫ ᱫᱷᱟᱣ ᱩᱲᱤᱭᱟ ᱥᱮᱨᱮᱧ ᱨᱮ ᱮᱱᱮᱡ ᱞᱮᱫ ᱠᱚᱣᱟ, ᱩᱱᱠᱩ ᱦᱚᱸ ᱩᱜᱟᱱᱰᱟ ᱜᱤᱫᱽᱨᱟᱹ ᱜᱮ᱾ ᱛᱚ ᱩᱜᱟᱱᱰᱟ ᱵᱷᱤᱛᱤᱨ ᱨᱮᱫᱚ ᱟᱹᱰᱤ ᱯᱷᱟᱱᱤ ᱰᱮᱱᱥ ᱥᱴᱮᱯ ᱠᱚᱠᱚ ᱠᱚᱨᱟᱣᱟ, ᱛᱚ ᱚᱱᱟ ᱠᱷᱟᱹᱛᱤᱨ ᱛᱚ ᱚᱱᱠᱟ ᱢᱮᱱᱟᱜᱼᱟ᱾ ᱛᱚ ᱱᱚᱣᱟ ᱫᱚ ᱛᱷᱟᱨᱰ ᱴᱟᱭᱤᱢ ᱵᱚᱱ ᱦᱮᱡ ᱞᱮᱱᱟ᱾ ᱱᱚᱰᱮ ᱟᱹᱰᱤ ᱜᱟᱱ ᱜᱤᱫᱽᱨᱟᱹ ᱢᱮᱱᱟᱜ ᱠᱚᱣᱟ, ᱵᱟᱴ ᱡᱚᱛᱚ ᱮᱱᱮᱡ ᱡᱚᱝ ᱠᱚ ᱥᱮᱱ ᱟᱠᱟᱱᱟ, ᱚᱠᱚᱭ ᱥᱠᱩᱞ ᱠᱚ ᱥᱮᱱ ᱟᱠᱟᱱᱟ, ᱚᱠᱚᱭ ᱵᱷᱮᱜᱟᱨ ᱵᱷᱮᱜᱟᱨ ᱡᱟᱭᱜᱟ᱾ ᱛᱚ ᱱᱩᱠᱩ ᱱᱚᱰᱮ ᱫᱚᱦᱚ ᱠᱟᱛᱮ ᱱᱚᱰᱮ ᱜᱮ ᱡᱚᱢ ᱧᱩ ᱱᱚᱰᱮ ᱡᱚᱛᱚᱣᱟᱜ ᱠᱚ ᱵᱩᱡᱷᱟᱹᱣᱮᱫᱼᱟ ᱛᱟᱠᱚ ᱟᱨ ᱮᱱᱮᱡ ᱠᱚ ᱪᱮᱫᱮᱫ ᱠᱚᱣᱟ, ᱚᱱᱠᱟ ᱢᱮᱱᱟᱜᱼᱟ᱾ ᱛᱚ ᱱᱩᱠᱩ ᱡᱚᱛᱚ ᱫᱚ ᱴᱮᱸᱜᱮ ᱴᱮᱸᱜᱮ ᱨᱮᱱ ᱡᱚᱴᱟᱣ ᱠᱟᱱᱟ ᱠᱚ, ᱧᱮᱞᱮᱫ ᱠᱚᱣᱟ ᱯᱮ᱾ ᱱᱩᱠᱩ ᱴᱮᱸᱜᱮ ᱴᱮᱸᱜᱮ ᱵᱷᱤᱰᱤᱭᱳ ᱛᱟᱭᱚᱢ ᱨᱮ ᱮᱱᱮᱡ ᱨᱮᱯᱮ ᱧᱮᱞ ᱟᱠᱟᱫ ᱠᱚᱣᱟ ᱱᱚᱝᱠᱟ ᱱᱚᱝᱠᱟ ᱠᱟᱛᱮ᱾ ᱛᱚ ᱱᱩᱭ ᱛᱚ ᱱᱩᱠᱩ ᱡᱚᱛᱚ ᱴᱮᱸᱜᱮ ᱴᱮᱸᱜᱮ ᱨᱮᱱ ᱡᱚᱴᱟᱣ ᱠᱟᱱᱟ ᱠᱚ᱾ ᱴᱮᱸᱜᱮ, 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 ᱴᱮᱸᱜᱮ᱾ ᱥᱳ ᱱᱚᱰᱮ ᱯᱮ ᱧᱮᱞᱮ ᱠᱟᱱᱟ, ᱱᱚᱰᱮ ᱴᱮᱸᱜᱮ ᱴᱮᱸᱜᱮ ᱢᱮᱱᱟᱭᱟ ᱤᱧ ᱥᱟᱶᱛᱮ ᱯᱷᱟᱭᱱᱟᱞᱤ᱾ ᱞᱩᱠ there, ᱴᱮᱸᱜᱮ, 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 ᱴᱮᱸᱜᱮ᱾ ᱛᱚ ᱱᱚᱰᱮ ᱢᱮᱱᱟᱭᱟ, ᱛᱚ ᱱᱩᱭ ᱥᱟᱞᱟᱜ ᱱᱟᱦᱟᱜ ᱵᱚᱱ ᱜᱟᱞᱢᱟᱨᱟᱣᱟ, ᱛᱤᱱᱟᱹᱜ ᱥᱠᱩᱞ ᱨᱮ ᱯᱟᱲᱦᱟᱜ ᱠᱟᱱᱟᱭ, ᱪᱮᱫ ᱵᱟᱝᱟ᱾ ᱥᱳ ᱯᱷᱟᱭᱱᱟᱞᱤ ᱯᱩᱭᱞᱩ ᱤᱱᱰᱤᱭᱟᱱ ᱟᱨ ᱯᱩᱭᱞᱩ ᱥᱟᱱᱛᱟᱲ ᱡᱟᱦᱟᱸᱭ ᱫᱚ ᱴᱮᱸᱜᱮ ᱴᱮᱸᱜᱮ ᱥᱟᱶ ᱧᱟᱯᱟᱢ ᱟᱠᱟᱱᱟ᱾ ᱛᱚ ᱫᱮᱞᱟ ᱵᱚᱱ ᱫᱩᱲᱩᱵ ᱠᱟᱛᱮ ᱵᱚᱱ ᱨᱚᱯᱚᱲ ᱧᱚᱜᱚᱜᱼᱟ᱾ ᱥᱳ what is your real name, brother? My real name is Saad Sozi. Saad Sozi. Yes. Which class you doing study? Me? Yes. P3. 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 Yes, primary 3. Primary 3. And how many brother sister you have? What? How many brother? Do you have sisters and brothers? Yes, it's seven. Seven? 7 years. You are the big and How old are you? Me? 11. 11. 11? ᱛᱚ ᱱᱩᱭᱟᱜ ᱧᱩᱛᱩᱢ ᱢᱟᱯᱮ ᱟᱸᱡᱚᱢ ᱠᱮᱜᱼᱟ, ᱱᱩᱭ ᱫᱚ ᱯᱨᱟᱭᱢᱟᱨᱤ ᱥᱠᱩᱞ ᱨᱮ ᱯᱟᱲᱦᱟᱜ ᱠᱟᱱᱟᱭ ᱟᱨ ᱟᱠᱚ ᱚᱲᱟᱜ ᱨᱮ ᱥᱟᱛ ᱡᱚᱱ ᱵᱚᱭᱦᱟ ᱢᱮᱱᱟᱜ ᱠᱚᱣᱟ᱾ ᱟᱨ ᱟᱡ ᱟᱭᱳ ᱟᱡ ᱵᱟᱵᱟ, you have father and mother? Yes. Yes, okay. So what do you like to eat? Me? Yes. Chicken. Chicken? Yes. And fish? Yes. Chicken and fish? Chicken and fish and rice. Rice. So what do you think about the India? You know where is India? You don't know? I'm coming from India. It's good. I invite you India. Can you come? I can. There in Indian people, lot of people love you watching your videos and give love and very popular there you are in India. I want to visit India. You want to visit India? So what you say about Indian people? People are watching you, love you. So Thank you so much. Thank you. Only thank you. Thank you so much for supporting Tenge. Say Tenge Tenge. Say Tenge Tenge. Tenge, Tenge, Tenge. ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ ᱟᱨ ᱧᱮᱞ ᱠᱮᱫᱟ ᱵᱚᱱ ᱪᱮᱫ ᱞᱮᱠᱟ ᱜᱟᱞᱢᱟᱨᱟᱣ ᱠᱮᱫᱟ ᱟᱨ ᱚᱠᱟ ᱞᱮᱠᱟ ᱫᱳᱥᱛᱤ ᱩᱱᱠᱩ ᱥᱚᱸᱜᱮ ᱡᱚᱲᱟᱣ ᱠᱮᱫᱟ᱾ ᱴᱷᱤᱠ ᱜᱮᱭᱟ, ᱚᱱᱟ ᱛᱮᱜᱤᱧ ᱢᱮᱱᱫᱟ ᱥᱟᱱᱛᱟᱞ ᱦᱚᱯᱚᱱᱟᱜ ᱧᱩᱛᱩᱢ ᱫᱚ ᱢᱟᱱᱮ ᱫᱟᱫᱟ ᱞᱚᱵᱚ ᱦᱟᱸᱥᱫᱟ ᱜᱮ ᱞᱟᱦᱟᱨᱮ ᱫᱚᱦᱚᱭᱮᱫ ᱛᱟᱵᱚᱱᱟ ᱟᱨ ᱟᱜᱟᱣᱮᱫ ᱛᱟᱵᱚᱱᱟ᱾ ᱠᱟᱨᱚᱱ ᱱᱤᱭᱟᱹ ᱞᱟᱦᱟ ᱨᱮᱦᱚᱸ ᱵᱷᱤᱰᱤᱭᱳ ᱠᱚᱨᱮ ᱵᱚᱱ ᱧᱮᱞ ᱵᱟᱲᱟ ᱞᱮᱫᱟ ᱡᱮ ᱯᱨᱚᱛᱤᱴᱤ ᱫᱤᱥᱚᱢ ᱨᱮ ᱟᱵᱚᱣᱟᱜ ᱚᱞᱪᱤᱠᱤ ᱠᱤᱛᱟᱹᱵ ᱡᱮᱴᱟ ᱢᱮᱱᱟᱜᱼᱟ, ᱵᱳᱭ, ᱚᱱᱟ ᱯᱨᱚᱛᱤᱴᱤ ᱚᱞᱪᱤᱠᱤ ᱠᱤᱛᱟᱹᱵ ᱵᱳᱭ ᱚᱱᱟ ᱫᱚᱦᱚ ᱦᱚᱴᱚ ᱞᱮᱫᱟ᱾ ᱟᱨ ᱥᱮ ᱵᱟᱝ ᱱᱚᱜᱼᱚᱭ ᱡᱮ ᱵᱷᱟᱭᱨᱟᱞ ᱵᱚᱭᱮᱥ ᱨᱮ ᱪᱟᱞᱟᱣ ᱠᱟᱛᱮ ᱟᱨᱦᱚᱸ ᱞᱟᱹᱴᱩ ᱢᱟᱨᱟᱝ ᱮ ᱠᱟᱹᱢᱤ ᱠᱮᱫᱟ, ᱱᱚᱜᱼᱚᱭ ᱧᱟᱯᱟᱢ ᱱᱟᱭ, ᱵᱟᱝᱢᱟ ᱵᱚᱞᱮ ᱤᱱᱰᱤᱭᱟ ᱨᱮᱱ ᱥᱟᱱᱛᱟᱞ ᱧᱩᱛᱩᱢᱟᱱ ᱦᱚᱲ ᱢᱮᱱᱟᱜ ᱠᱚᱣᱟ, ᱡᱮ ᱱᱚᱜᱼᱚᱭ ᱟᱵᱚ ᱥᱚᱸᱜᱮ ᱧᱟᱯᱟᱢᱚᱜ ᱠᱚ ᱦᱤᱡᱩᱜ ᱠᱟᱱᱟ, ᱛᱚᱵᱮ ᱩᱱᱠᱩ ᱦᱚᱸᱠᱚ ᱵᱟᱲᱟᱭ ᱠᱮᱫᱟ ᱡᱮ ᱥᱟᱱᱛᱟᱞ ᱠᱚ ᱚᱠᱚᱭ ᱠᱟᱱᱟ ᱢᱮᱱᱛᱮ, ᱟᱨ ᱥᱟᱱᱛᱟᱞ ᱦᱚᱸ ᱪᱮᱫ ᱠᱚ ᱪᱮᱠᱟ ᱫᱟᱲᱮᱭᱟᱜᱼᱟ ᱢᱮᱱᱛᱮ, ᱦᱮᱸ ᱥᱮ ᱵᱟᱝ ᱜᱟᱛᱮ ᱠᱚ? ᱞᱟᱹᱴᱩ ᱞᱟᱹᱴᱩ ᱦᱚᱲ ᱠᱚ ᱵᱟᱲᱟᱭ ᱠᱮᱫᱟ, ᱵᱩᱡᱷᱟᱹᱣ ᱠᱮᱫ ᱵᱚᱱᱟ ᱠᱚ ᱟᱨ ᱵᱟᱲᱟᱭᱮᱫ ᱵᱚᱱᱟ ᱠᱚ, ᱴᱷᱤᱠ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱟᱯᱮ ᱱᱚᱣᱟ ᱵᱷᱤᱰᱤᱭᱳ ᱨᱮ ᱥᱟᱯᱳᱨᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱜᱟᱰᱟ ᱜᱩᱰ ᱥᱮᱭᱟᱨ ᱛᱟᱵᱚᱱ ᱯᱮ, ᱫᱷᱟᱢᱟᱫᱚᱢ ᱥᱮᱭᱟᱨ ᱛᱟᱵᱚᱱ ᱯᱮ᱾ ᱟᱯᱮ ᱥᱮᱭᱟᱨ ᱞᱮᱠᱷᱟᱡ ᱛᱤᱱᱟᱹᱜ ᱯᱮ ᱥᱮᱭᱟᱨᱟ ᱤᱱᱟᱹᱜ ᱜᱮ ᱦᱚᱲ ᱠᱚ ᱵᱟᱲᱟᱭ ᱧᱟᱢᱟ᱾ ᱛᱟᱦᱚᱞᱮ ᱠᱷᱟᱡ ᱜᱮ ᱟᱵᱚ ᱦᱚᱲ ᱥᱚᱢᱟᱡᱽ ᱨᱮᱱᱟᱜ ᱡᱮ ᱵᱚᱞᱮ ᱦᱚᱲ ᱵᱚᱞᱮ ᱦᱚᱸ ᱡᱟᱦᱟᱸᱭ ᱢᱮᱱᱟᱜ ᱠᱚᱣᱟ, ᱡᱟᱦᱟᱸᱭ ᱡᱟᱹᱛᱤ ᱢᱮᱱᱟᱜ ᱠᱚᱣᱟ, ᱡᱮ ᱵᱚᱞᱮ ᱱᱚᱝᱠᱟ ᱦᱚᱲ ᱧᱩᱛᱩᱢᱟᱱ ᱦᱚᱲ ᱠᱟᱥᱴ ᱢᱚᱫᱽᱫᱷᱮ ᱨᱮᱦᱚᱸ ᱡᱟᱦᱟᱸᱭ ᱢᱮᱱᱟᱜ ᱠᱚᱣᱟ ᱡᱮ ᱱᱩᱱᱟᱹᱜ ᱜᱟᱱ ᱠᱚ ᱪᱮᱠᱟ ᱫᱟᱲᱮᱭᱟᱜᱼᱟ ᱢᱮᱱᱛᱮ᱾ ᱟᱨ ᱵᱷᱤᱰᱤᱭᱳ ᱵᱟᱯᱮ ᱥᱮᱭᱟᱨ ᱞᱮᱠᱷᱟᱡ, ᱵᱷᱤᱰᱤᱭᱳ ᱡᱩᱫᱤ ᱦᱟᱱᱛᱮ ᱱᱟᱛᱮ ᱵᱟᱝ ᱯᱟᱥᱱᱟᱣ ᱞᱮᱱᱠᱷᱟᱡ, ᱦᱚᱲ ᱠᱤᱱᱛᱩ ᱩᱥᱟᱹᱨᱟ ᱵᱟᱠᱚ ᱵᱟᱲᱟᱭ ᱫᱟᱲᱮᱭᱟᱜᱼᱟ᱾ ᱴᱷᱤᱠ ᱜᱮᱭᱟ ᱜᱟᱛᱮ ᱠᱚ, ᱱᱚᱜᱼᱚᱭ ᱡᱮ ᱱᱩᱱ ᱢᱟᱨᱟᱝ ᱮ ᱠᱟᱹᱢᱤ ᱠᱮᱫᱟ, ᱱᱚᱣᱟ ᱠᱟᱹᱢᱤ ᱫᱚ ᱟᱵᱚ ᱠᱚ ᱯᱚᱠᱠᱷᱮ ᱛᱮᱫᱚ ᱚᱥᱚᱢᱵᱷᱚᱵ ᱜᱮᱭᱟ ᱯᱟᱥᱮᱡ᱾ ᱯᱟᱥᱮᱡ ᱤᱧ ᱫᱚ ᱵᱟᱹᱧ ᱫᱟᱲᱮᱭᱟᱜᱼᱟ, ᱟᱯᱮ ᱯᱮ ᱫᱟᱲᱮᱭᱟᱜᱼᱟ ᱥᱮ ᱵᱟᱝ, ᱚᱱᱟ ᱫᱚ ᱠᱚᱢᱮᱱᱴ ᱵᱚᱠᱥ ᱨᱮᱯᱮ ᱞᱟᱹᱭᱟ᱾ ᱴᱷᱤᱠ ᱜᱮᱭᱟ, ᱛᱚ ᱱᱚᱣᱟ ᱵᱷᱤᱰᱤᱭᱳ ᱯᱮ ᱥᱟᱯᱳᱨᱴᱚᱜᱼᱟ ᱟᱨ ᱱᱚᱣᱟ ᱵᱷᱤᱰᱤᱭᱳ ᱯᱮ ᱥᱮᱭᱟᱨᱟ, ᱱᱚᱣᱟ ᱜᱤᱧ ᱢᱮᱱᱫᱟ, ᱟᱯᱮ ᱴᱷᱮᱱ ᱨᱤᱠᱩᱭᱮᱥᱴ ᱛᱟᱦᱮᱱ ᱠᱟᱱᱟ᱾ ᱪᱚᱞᱚ ᱛᱟᱦᱚᱞᱮ ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫᱟ᱾ ᱢᱩᱪᱟᱹᱫ ᱡᱚᱦᱟᱨ ᱜᱮ᱾